ᱢᱤᱫ ᱦᱟᱯᱛᱟ ᱞᱟᱦᱟ ᱤᱧᱤᱡ ᱢᱤᱫᱴᱟᱝ ᱠᱚᱞᱮᱡᱽ ᱯᱷᱨᱮᱱᱰ ᱮ ᱠᱚᱞ ᱟᱹᱫᱤᱧ ᱛᱟᱦᱮᱱᱟ᱾ ᱩᱱᱤ ᱟᱹᱰᱤ ᱰᱤᱯᱨᱮᱥ ᱮ ᱛᱟᱦᱮᱸ ᱞᱮᱱᱟ᱾ ᱢᱤᱛᱟᱹᱧ ᱠᱟᱱᱟᱭ, "ᱤᱧ ᱫᱟᱨᱟᱭ ᱛᱮᱫᱚ ᱪᱮᱫ ᱦᱚᱸ ᱵᱟᱝ ᱦᱩᱭᱩᱜᱼᱟ᱾ ᱤᱧ ᱫᱚ ᱢᱤᱫᱴᱟᱝ ᱯᱷᱮᱞᱤᱭᱚᱨ ᱢᱟᱹᱱᱢᱤ ᱞᱮᱠᱟᱛᱮ ᱵᱟᱹᱠᱤ ᱡᱤᱭᱚᱱ ᱦᱚᱸ ᱠᱷᱟᱸᱰᱟᱣ ᱦᱩᱭᱩᱜ ᱛᱤᱧᱟ᱾ ᱮᱢ.ᱮ. ᱵᱤ.ᱮᱰ. ᱠᱚᱨᱟᱣ ᱠᱟᱛᱮ ᱡᱚᱵ ᱦᱚᱸ ᱵᱟᱹᱧ ᱧᱟᱢ ᱮᱫᱟ, ᱮᱡᱽ ᱦᱚᱸ ᱵᱟᱹᱲᱛᱤ ᱪᱟᱞᱟᱜ ᱠᱟᱱ ᱛᱤᱧᱟ, ᱚᱲᱟᱜ ᱦᱚᱲ ᱵᱟᱯᱞᱟ ᱨᱮᱱᱟᱜ ᱯᱨᱮᱥᱟᱨᱤᱧ ᱠᱟᱱᱟ ᱠᱚ, ᱟᱨ ᱡᱩᱫᱤ ᱦᱚᱸᱧ ᱵᱟᱯᱞᱟᱜᱼᱟ, ᱵᱟᱹᱦᱩ ᱜᱤᱫᱽᱨᱟᱹ ᱪᱤᱠᱟᱹᱛᱤᱧ ᱟᱹᱥᱩᱞ ᱠᱚᱣᱟ?" ᱪᱮᱫ ᱮ ᱪᱤᱠᱟᱹᱭᱟ? ᱤᱧ ᱴᱷᱮᱱ ᱠᱷᱚᱱ ᱯᱟᱨᱥᱚᱱᱟᱞ ᱮᱰᱵᱷᱟᱭᱤᱥ ᱮ ᱠᱷᱚᱡᱚᱜ ᱠᱟᱱᱟ᱾ ᱵᱟᱹᱠᱤ ᱡᱤᱭᱚᱱ ᱦᱚᱸ ᱠᱤ ᱱᱚᱝᱠᱟ ᱰᱤᱯᱨᱮᱥᱚᱱ ᱛᱮᱜᱮ ᱯᱟᱨᱚᱢᱚᱜ ᱛᱟᱭᱟ? ᱤᱧ ᱩᱱᱤᱭᱟᱜ ᱠᱟᱛᱷᱟ ᱠᱚ ᱟᱸᱡᱚᱢ ᱠᱟᱛᱮ ᱢᱮᱫ ᱫᱟᱜ ᱡᱚᱨᱚᱭᱮᱱ ᱛᱤᱧᱟ᱾ ᱟᱨ ᱩᱭᱦᱟᱹᱨ ᱠᱟᱛᱮᱧ ᱧᱮᱞ ᱠᱮᱫᱟ, 80% ᱭᱩᱛᱷ ᱠᱚᱣᱟᱜ ᱜᱮ ᱥᱮᱢ ᱠᱚᱱᱰᱤᱥᱚᱱ᱾ ᱤᱧᱟᱹᱜ ᱦᱚᱸ ᱥᱮᱢ ᱥᱤᱪᱩᱭᱮᱥᱚᱱ ᱦᱩᱭ ᱞᱮᱱᱟ ᱠᱚᱞᱮᱡᱽ ᱨᱮ ᱚᱞᱚᱜ ᱚᱠᱛᱚ᱾ ᱥᱟᱯᱷᱤᱥᱤᱭᱮᱱᱴ ᱠᱟᱹᱣᱰᱤ ᱵᱟᱝ ᱛᱟᱦᱮᱸ ᱠᱟᱱ ᱛᱤᱧᱟ, ᱥᱢᱟᱨᱴᱯᱷᱳᱱ ᱵᱟᱝ ᱛᱟᱦᱮᱸ ᱠᱟᱱ ᱛᱤᱧᱟ, ᱵᱷᱟᱜᱮ ᱰᱨᱮᱥ ᱵᱟᱝ ᱛᱟᱦᱮᱸ ᱠᱟᱱ ᱛᱤᱧᱟ, ᱵᱷᱟᱜᱮ ᱥᱩ ᱵᱟᱝ ᱛᱟᱦᱮᱸ ᱠᱟᱱ ᱛᱤᱧᱟ᱾ ᱴᱳᱴᱟᱞᱤ ᱢᱟᱭᱱᱟᱥ ᱨᱤᱧ ᱥᱮᱴᱮᱨ ᱞᱮᱱᱟ᱾ ᱩᱱ ᱠᱷᱚᱱ ᱜᱮ ᱦᱟᱱᱟ ᱱᱚᱣᱟ ᱴᱨᱟᱭ ᱴᱨᱟᱭ ᱛᱮ ᱛᱮᱦᱮᱧ ᱤᱧ ᱱᱚᱣᱟ ᱡᱟᱭᱜᱟ ᱨᱤᱧ ᱥᱮᱴᱮᱨ ᱠᱟᱣᱫᱟ, ᱡᱟᱦᱟᱸ ᱨᱮᱫᱚ ᱯᱩᱨᱟᱹᱯᱩᱨᱤ ᱯᱷᱟᱭᱱᱮᱱᱥᱤᱭᱟᱞᱤ ᱯᱷᱨᱤᱰᱚᱢ ᱜᱤᱭᱟᱹᱧ᱾ ᱛᱮᱦᱮᱧ ᱱᱚᱣᱟ ᱵᱷᱤᱰᱤᱭᱳ ᱛᱟᱞᱟᱛᱮ ᱤᱧᱤᱡ ᱜᱟᱛᱮ ᱡᱟᱦᱟᱸ ᱤᱧ ᱮᱰᱵᱷᱟᱭᱤᱥ ᱤᱧ ᱮᱢ ᱠᱟᱫᱮᱭᱟ, ᱚᱱᱟ ᱠᱚᱜᱮ ᱟᱯᱮ ᱥᱟᱱᱟᱢ ᱠᱚ ᱥᱟᱞᱟᱜ ᱤᱧ ᱥᱮᱭᱟᱨ ᱫᱟ, ᱡᱟᱦᱟᱸ ᱫᱟᱨᱟᱭ ᱛᱮ ᱟᱯᱮ ᱟᱨᱦᱚᱸ ᱱᱟᱣᱟ ᱜᱟᱱ ᱛᱮ ᱨᱤᱥᱴᱟᱨᱴ ᱯᱮ ᱫᱟᱲᱮᱭᱟᱜᱼᱟ᱾ ᱯᱟᱹᱭᱞᱟᱹ ᱟᱹᱰᱤ ᱢᱟᱨᱟᱝ ᱥᱟᱹᱨᱤ ᱠᱟᱛᱷᱟᱧ ᱞᱟᱹᱭᱫᱟ, ᱡᱟᱦᱟᱸ ᱫᱚ ᱟᱹᱰᱤ ᱦᱚᱲ ᱜᱮ ᱵᱟᱝ ᱯᱮ ᱯᱟᱹᱛᱭᱟᱹᱜᱼᱟ, ᱚᱱᱟ ᱫᱚ ᱦᱩᱭᱩᱜ ᱠᱟᱱᱟ 99% ᱦᱚᱲ ᱜᱮ ᱱᱤᱡᱮ ᱱᱤᱡᱮ ᱛᱮ ᱮᱲᱮᱜ ᱠᱟᱱᱟ ᱵᱚᱱ ᱫᱤᱱᱟᱹᱢ ᱜᱮ᱾ ᱚᱱᱟ ᱫᱚ ᱱᱚᱝᱠᱟ, ᱟᱯᱷᱴᱟᱨ ᱜᱨᱮᱡᱩᱭᱮᱥᱚᱱ ᱟᱹᱰᱤ ᱜᱚᱴᱟᱝ ᱴᱤᱪᱟᱨᱥ, ᱯᱨᱚᱯᱷᱮᱥᱟᱨᱥ ᱠᱚᱣᱟᱜ ᱠᱟᱛᱷᱟ ᱛᱮ ᱠᱩᱠᱢᱩ ᱵᱚᱱ ᱧᱮᱞ ᱜᱮᱭᱟ᱾ ᱩᱱᱠᱩ ᱜᱚᱢᱠᱮ ᱠᱚᱫᱚ ᱟᱠᱚ ᱞᱮᱠᱟᱛᱮ ᱠᱩᱠᱢᱩ ᱠᱚ ᱧᱮᱞ ᱦᱚᱪᱚ ᱵᱚᱱᱟ᱾ ᱟᱢ ᱱᱤᱡᱮ ᱚᱱᱟ ᱵᱮᱱᱟᱣ ᱞᱟᱹᱜᱤᱫ ᱠᱳᱣᱟᱞᱤᱴᱤ ᱢᱮᱱᱟᱜ ᱛᱟᱢᱟ ᱥᱮ ᱵᱟᱝ, ᱚᱱᱟ ᱫᱚ ᱟᱫᱟᱨᱥ ᱯᱟᱨᱥᱚᱱ ᱵᱟᱝ ᱮ ᱵᱩᱡᱽ ᱫᱟᱲᱮᱭᱟᱜᱼᱟ᱾ ᱱᱚᱣᱟ ᱫᱚ ᱢᱚᱱᱮ ᱫᱚᱦᱚ ᱠᱟᱜ ᱛᱟᱵᱚᱱ ᱯᱮ ᱡᱮ ᱡᱟᱦᱟᱸᱭ ᱦᱚᱲᱟᱜ ᱡᱟᱦᱟᱸ ᱯᱨᱚᱯᱷᱮᱥᱚᱱ ᱛᱟᱭ, ᱩᱱᱤ ᱫᱚ ᱟᱡ ᱪᱤᱞᱤ ᱠᱟᱱᱟᱭ ᱚᱱᱠᱟ ᱜᱮ ᱮᱰᱵᱷᱟᱭᱤᱥ ᱮ ᱮᱢᱟᱢᱟᱭ᱾ ᱢᱚᱱᱮ ᱢᱮ ᱢᱤᱫᱴᱟᱝ ᱴᱤᱪᱟᱨᱥ ᱮᱢ ᱠᱩᱞᱤᱭᱮ ᱠᱟᱱᱟ ᱪᱮᱫ ᱤᱧ ᱪᱤᱠᱟᱹᱭᱟ, ᱩᱱᱤ ᱫᱚ ᱴᱤᱪᱟᱨᱥ ᱦᱩᱭ ᱜᱮ ᱢᱮᱛᱟᱢᱟᱭ᱾ ᱚᱱᱠᱟ ᱜᱮ ᱥᱮᱢ ᱰᱚᱠᱴᱚᱨ ᱦᱚᱸᱢ ᱠᱩᱞᱤ ᱞᱮᱱᱠᱷᱟᱱ ᱩᱱᱤ ᱫᱚ ᱰᱚᱠᱴᱚᱨ ᱦᱩᱭ ᱜᱮ ᱢᱮᱛᱟᱢᱟ᱾ ᱱᱚᱣᱟ ᱠᱟᱛᱷᱟ ᱩᱱᱟᱹᱜ ᱠᱚᱱᱯᱷᱤᱰᱮᱱᱴᱞᱤᱧ ᱞᱟᱹᱭᱫᱟ, ᱠᱟᱨᱚᱱ ᱤᱧᱟᱹᱜ ᱯᱟᱨᱥᱚᱱᱟᱞ ᱮᱠᱥᱯᱤᱨᱤᱭᱮᱱᱥ ᱮᱱᱰ ᱨᱤᱥᱟᱨᱪ ᱠᱟᱛᱮ ᱤᱧ ᱞᱟᱹᱭᱫᱟ᱾ ᱟᱹᱰᱤ ᱦᱚᱲ ᱜᱮ ᱱᱩᱠᱩ ᱜᱚᱢᱠᱮ ᱠᱚ ᱴᱷᱮᱱ ᱠᱷᱚᱱ ᱮᱰᱵᱷᱟᱭᱤᱥ ᱦᱟᱛᱟᱣ ᱠᱟᱛᱮ ᱡᱳᱨ ᱡᱚᱵᱚᱥᱛᱤ ᱦᱟᱱᱟ ᱱᱚᱣᱟ ᱰᱤᱜᱽᱨᱤ ᱮᱱᱰ ᱠᱳᱨᱥᱮᱥ ᱠᱚᱵᱚᱱ ᱠᱚᱨᱟᱣ ᱜᱮᱭᱟ᱾ ᱡᱚᱠᱷᱚᱱ ᱚᱱᱟ ᱥᱯᱮᱥᱤᱯᱷᱤᱠ ᱰᱤᱜᱽᱨᱤ ᱠᱚ ᱫᱟᱨᱟᱭ ᱛᱮ ᱠᱳᱱᱳ ᱠᱟᱹᱢᱤ ᱜᱮ ᱵᱟᱝᱵᱚᱱ ᱧᱟᱢᱟ, ᱩᱱ ᱢᱮᱫ ᱵᱩᱥᱟᱹᱲ ᱟᱵᱚᱱᱟ ᱡᱮ ᱞᱟᱠᱷ ᱞᱟᱠᱷ ᱠᱟᱹᱣᱰᱤ ᱤᱱᱵᱷᱮᱥᱴ ᱠᱟᱛᱮ ᱵᱮᱠᱟᱨ ᱱᱚᱣᱟ ᱰᱤᱜᱽᱨᱤᱧ ᱠᱚᱨᱟᱣ ᱠᱮᱜᱼᱟ᱾ ᱚᱱᱟᱛᱮ ᱱᱤᱡᱮ ᱱᱤᱡᱮ ᱛᱮ ᱮᱲᱮ ᱠᱩᱠᱢᱩ ᱟᱞᱚᱯᱮ ᱧᱮᱞ ᱛᱟᱵᱚᱱᱟ᱾ ᱟᱹᱰᱤ ᱦᱚᱲ ᱜᱮ ᱥᱟᱨᱟ ᱡᱤᱵᱚᱱ ᱱᱳᱴ ᱧᱮᱞ ᱧᱮᱞ ᱛᱮ ᱯᱟᱥ ᱟᱹᱜᱩ ᱠᱮᱫᱟ ᱠᱚ ᱟᱨ ᱠᱩᱠᱢᱩ ᱠᱚ ᱧᱮᱞ ᱮᱫᱟ WBCS officer, IAS officer ᱵᱮᱱᱟᱣ ᱨᱮᱱᱟᱜ᱾ ᱚᱱᱟᱛᱤᱧ ᱞᱟᱹᱭᱫᱟ, ᱟᱢᱟᱜ ᱡᱟᱦᱟᱸ ᱠᱳᱣᱟᱞᱤᱴᱤ ᱢᱮᱱᱟᱜ ᱟᱠᱟᱫᱟ, ᱚᱱᱠᱟᱱ ᱞᱮᱠᱟᱱ ᱠᱩᱠᱢᱩ ᱠᱚ ᱧᱮᱞ ᱠᱟᱛᱮ ᱠᱟᱹᱢᱤ ᱥᱴᱟᱨᱴ ᱢᱮ᱾ ᱡᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱮᱛᱟᱨ ᱫᱚ ᱰᱤᱜᱽᱨᱤ ᱥᱟᱶ ᱥᱟᱶᱛᱮ ᱥᱠᱤᱞ ᱦᱚᱸ ᱟᱹᱰᱤ ᱤᱢᱯᱚᱨᱴᱮᱱᱴ ᱜᱮᱭᱟ᱾ ᱚᱱᱟᱛᱮ ᱟᱯᱷᱴᱟᱨ 12th ᱟᱢ ᱡᱟᱦᱟᱸ ᱯᱷᱤᱞᱰ ᱨᱮ ᱮᱠᱥᱯᱟᱨᱴ ᱜᱮᱭᱟᱢ, ᱚᱱᱟ ᱨᱤᱞᱮᱴᱮᱰ ᱥᱠᱤᱞᱥ ᱮᱱᱰ ᱠᱳᱨᱥ ᱫᱚ ᱠᱚᱨᱟᱣ ᱢᱮ᱾ ᱟᱨ ᱱᱚᱝᱠᱟ ᱦᱚᱸ ᱟᱞᱚᱯᱮ ᱠᱚᱨᱟᱣ ᱛᱟᱵᱚᱱᱟ ᱡᱮ ᱪᱮᱛᱟᱱ ᱪᱮᱛᱟᱱ ᱡᱟᱦᱟᱸ ᱞᱮᱠᱟ ᱜᱮ ᱠᱟᱹᱢᱤ ᱥᱮᱬᱟ, ᱯᱩᱨᱟᱹᱯᱩᱨᱤ ᱢᱟᱥᱴᱟᱨ ᱵᱮᱱᱟᱜ ᱛᱟᱵᱚᱱ ᱯᱮ, ᱛᱚᱵᱮᱭᱮᱱᱟ ᱚᱱᱟ ᱥᱠᱤᱞ ᱯᱮ ᱢᱚᱱᱤᱴᱟᱭᱤᱡᱽ ᱫᱟᱲᱮᱭᱟᱜᱼᱟ᱾ ᱡᱟᱦᱟᱸᱭ ᱠᱚ ᱜᱚᱵᱷᱚᱨᱱᱢᱮᱱᱴ ᱡᱚᱵ ᱞᱟᱹᱜᱤᱫ ᱯᱨᱤᱯᱟᱨᱮᱥᱚᱱ ᱯᱮ ᱦᱟᱛᱟᱣᱮᱫ ᱛᱟᱵᱚᱱᱟ, ᱟᱹᱰᱤ ᱱᱟᱯᱟᱭ ᱜᱮ, ᱢᱮᱱᱠᱷᱟᱱ 2-3 ᱥᱮᱨᱢᱟ ᱰᱮᱰᱤᱠᱮᱴᱮᱰᱞᱤ ᱯᱟᱲᱦᱟᱜ ᱛᱟᱵᱚᱱ ᱯᱮ᱾ ᱚᱱᱟ ᱛᱟᱭᱚᱢ ᱦᱚᱸ ᱡᱩᱫᱤ ᱨᱮᱡᱟᱞᱴ ᱵᱟᱝ ᱧᱟᱢᱚᱜ ᱠᱟᱱᱟ, ᱤᱧᱟᱹᱜ ᱮᱰᱵᱷᱟᱭᱤᱥ ᱞᱮᱠᱟᱛᱮ ᱯᱷᱤᱞᱰ ᱪᱮᱧᱡᱽ ᱛᱟᱵᱚᱱ ᱯᱮ᱾ 5 ᱴᱩ 10 ᱤᱭᱟᱨᱥ ᱠᱷᱟᱴᱟᱣ ᱠᱟᱛᱮ ᱦᱚᱸ ᱡᱩᱫᱤ ᱜᱚᱵᱷᱚᱨᱱᱢᱮᱱᱴ ᱡᱚᱵ ᱵᱟᱢ ᱧᱟᱢ ᱮᱫᱟ, ᱛᱟᱦᱚᱞᱮ ᱚᱱᱟ ᱫᱚ ᱟᱢ ᱞᱟᱹᱜᱤᱫ ᱫᱚ ᱵᱟᱝ ᱠᱟᱱᱟ᱾ ᱟᱨ ᱱᱚᱣᱟ ᱦᱚᱸ ᱢᱚᱱᱮ ᱫᱚᱦᱚ ᱠᱟᱜ ᱛᱟᱵᱚᱱ ᱯᱮ ᱡᱮ ᱡᱟᱦᱟᱸ ᱠᱟᱹᱢᱤ ᱨᱮᱜᱮ ᱯᱮ ᱟᱬᱜᱚᱱᱟ, ᱚᱱᱞᱤ 1 ᱥᱮᱨᱢᱟ ᱛᱮᱫᱚ ᱥᱮ 1 ᱥᱮᱨᱢᱟ ᱛᱮᱫᱚ ᱠᱳᱱᱳ ᱨᱮᱡᱟᱞᱴ ᱵᱟᱝ ᱧᱟᱢᱚᱜᱼᱟ᱾ ᱢᱤᱱᱤᱢᱟᱢ 2 ᱛᱷᱮᱠᱮ 3 ᱥᱮᱨᱢᱟ ᱠᱚᱱᱥᱤᱥᱴᱮᱱᱥᱤ ᱠᱟᱹᱢᱤ ᱦᱩᱭᱩᱜ ᱛᱟᱵᱚᱱᱟ, ᱛᱚᱵᱮᱭᱮᱱᱟ ᱚᱱᱟ ᱨᱮᱱᱟᱜ ᱡᱚ ᱵᱤᱞᱤ ᱵᱚᱱ ᱧᱟᱢ ᱫᱟᱲᱮᱭᱟᱜᱼᱟ᱾ ᱟᱨ ᱡᱚᱛᱚ ᱠᱟᱹᱢᱤ ᱨᱮᱜᱮ ᱯᱮᱥᱮᱱᱥ ᱥᱮ ᱫᱷᱳᱨᱡᱚ ᱫᱚᱦᱚᱭ ᱛᱮᱜᱮ ᱦᱩᱭᱩᱜ ᱛᱟᱵᱚᱱᱟ᱾ ᱵᱟᱨᱥᱤᱧ ᱠᱟᱹᱢᱤ ᱠᱟᱛᱮ ᱨᱮᱡᱟᱞᱴ ᱵᱟᱝ ᱮᱢ ᱧᱟᱢ ᱞᱮᱫᱟ, ᱚᱱᱟ ᱛᱮᱜᱮ ᱜᱤᱵᱷ ᱟᱯ ᱠᱮᱫᱟᱢ, ᱚᱱᱠᱟ ᱞᱮᱱᱠᱷᱟᱱ ᱫᱚ ᱡᱷᱚᱛᱚ ᱡᱟᱭᱜᱟ ᱨᱮᱜᱮ ᱜᱤᱵᱷ ᱟᱯ ᱠᱚᱨᱟᱣ ᱦᱩᱭᱩᱜ ᱛᱟᱵᱚᱱᱟ᱾ ᱟᱵᱚ ᱡᱷᱚᱛᱚ ᱦᱚᱲᱟᱜ ᱜᱮ ᱮᱱᱰ ᱜᱳᱞ ᱠᱟᱱ ᱛᱟᱵᱚᱱᱟ ᱢᱤᱫᱴᱟᱝ ᱵᱷᱟᱜᱮ ᱮᱢᱟᱣᱩᱱᱴ ᱨᱮᱱᱟᱜ ᱠᱟᱹᱣᱰᱤ ᱤᱱᱠᱟᱢ ᱟᱨ ᱥᱟᱶᱛᱮ ᱯᱷᱮᱢᱮᱞᱤ ᱦᱮᱯᱤ ᱨᱮ ᱫᱚᱦᱚ᱾ ᱛᱚ ᱜᱟᱛᱮ ᱠᱚ, ᱠᱟᱹᱣᱰᱤ ᱤᱱᱠᱟᱢ ᱞᱟᱦᱟ ᱚᱱᱟ ᱨᱮᱱᱟᱜ ᱰᱟᱦᱟᱨ ᱵᱟᱲᱟᱭ ᱦᱩᱭᱩᱜ ᱛᱟᱵᱚᱱᱟ᱾ ᱚᱱᱟ ᱰᱟᱦᱟᱨ ᱫᱚ ᱡᱷᱚᱛᱚ ᱦᱚᱲᱟᱜ ᱵᱷᱮᱜᱟᱨ ᱵᱷᱮᱜᱟᱨ ᱦᱩᱭ ᱫᱟᱲᱮᱭᱟᱜᱼᱟ, ᱢᱮᱱᱠᱷᱟᱱ ᱢᱮᱠᱥᱤᱢᱟᱢ ᱦᱚᱲ ᱜᱮ ᱢᱤᱫᱴᱟᱝ ᱵᱷᱩᱞ ᱜᱮᱵᱚᱱ ᱠᱚᱨᱟᱣ ᱮᱫᱟ᱾ ᱡᱷᱚᱛᱚ ᱦᱚᱲ ᱜᱮ ᱜᱚᱵᱷᱚᱨᱱᱢᱮᱱᱴ ᱡᱚᱵ ᱧᱟᱢ ᱠᱟᱛᱮ ᱠᱟᱹᱣᱰᱤ ᱤᱱᱠᱟᱢ ᱨᱮᱱᱟᱜ ᱵᱚᱱ ᱯᱞᱮᱱ ᱜᱮᱭᱟ, ᱵᱟᱴ ᱡᱷᱚᱛᱚ ᱦᱚᱲ ᱫᱚ ᱪᱤᱠᱟᱹᱛᱮ ᱡᱚᱵ ᱵᱚᱱ ᱧᱟᱢᱟ? How is this possible? Rat race ᱠᱷᱚᱱ ᱵᱟᱭᱨᱮ ᱩᱰᱩᱠ ᱠᱟᱛᱮ ᱧᱮᱞ ᱛᱟᱵᱚᱱ ᱯᱮ, ᱪᱷᱟᱹᱛᱤᱠ ᱠᱚ ᱚᱠᱟ ᱞᱮᱠᱟ ᱠᱟᱛᱮ ᱠᱟᱹᱣᱰᱤ ᱠᱚ ᱤᱱᱠᱟᱢᱮᱫ ᱛᱮ ᱯᱷᱟᱭᱱᱟᱱᱥᱤᱭᱟᱞᱤ ᱯᱷᱨᱤᱰᱚᱢ ᱢᱮᱱᱟᱜ ᱠᱚᱣᱟ᱾ ᱜᱚᱵᱷᱚᱨᱱᱢᱮᱱᱴ ᱡᱚᱵ ᱵᱟᱫ ᱠᱟᱛᱮ ᱦᱚᱸᱛᱚ ᱟᱭᱢᱟ ᱰᱟᱦᱟᱨ ᱢᱮᱱᱟᱜ ᱟᱠᱟᱫᱟ᱾ ᱢᱩᱪᱟᱹᱫ ᱨᱮ ᱢᱤᱫᱴᱟᱝ ᱠᱟᱛᱷᱟ ᱞᱟᱹᱭ ᱠᱟᱛᱮ ᱵᱷᱤᱰᱤᱭᱳᱧ ᱪᱟᱵᱟᱭᱮᱫᱟ᱾ ᱡᱟᱦᱟᱸ ᱞᱮᱠᱟᱱ ᱠᱟᱹᱢᱤ ᱜᱮᱯᱮ ᱠᱚᱨᱟᱣ, ᱡᱚᱵ ᱦᱳᱠ, ᱵᱤᱡᱽᱱᱮᱥ ᱦᱳᱠ, ᱟᱨ ᱡᱟᱦᱟᱸ ᱜᱮᱯᱮ ᱠᱚᱨᱟᱣ, ᱱᱤᱡᱮ ᱟᱯᱰᱮᱴ ᱮᱱᱰ ᱟᱯᱰᱮᱴ ᱛᱟᱦᱮᱱ ᱞᱟᱹᱜᱤᱫ ᱰᱮᱞᱤ 2 ᱟᱣᱟᱨᱥ ᱠᱟᱛᱮ ᱥᱴᱟᱰᱤ ᱛᱟᱵᱚᱱ ᱯᱮ᱾ ᱚᱱᱟ ᱫᱚ ᱵᱷᱤᱰᱤᱭᱳ ᱦᱚᱸ ᱦᱩᱭ ᱫᱟᱲᱮᱭᱟᱜᱼᱟ ᱟᱨ ᱛᱷᱤᱭᱳᱨᱤᱴᱤᱠᱟᱞᱤ ᱦᱚᱸ ᱦᱩᱭ ᱫᱟᱲᱮᱭᱟᱜᱼᱟ᱾ ᱡᱮᱞᱮᱠᱟ ᱤᱧ ᱫᱚ ᱰᱮᱞᱤ 2 ᱛᱷᱮᱠᱮ 3 ᱟᱣᱟᱨᱥ ᱥᱴᱟᱰᱤ ᱜᱤᱭᱟᱹᱧ new tech, business, startup and AI ᱤᱫᱤ ᱠᱟᱛᱮ᱾ ᱱᱤᱡᱮ ᱟᱯᱰᱮᱴ ᱛᱟᱦᱮᱸ ᱞᱮᱱᱠᱷᱟᱱ ᱠᱚᱱᱯᱷᱤᱰᱮᱱᱴ ᱵᱟᱹᱲᱛᱤᱜ ᱛᱟᱢᱟ, ᱡᱚᱵ ᱧᱟᱢ ᱨᱮ ᱟᱱᱟᱴ ᱮᱴᱠᱮᱴᱚᱬᱮ ᱵᱟᱝ ᱦᱩᱭᱩᱜ ᱛᱟᱢᱟ, ᱟᱨ ᱥᱟᱶᱛᱮ ᱟᱢ ᱦᱚᱸ ᱦᱮᱯᱤᱢ ᱛᱟᱦᱮᱱᱟ᱾